ᱛᱚ ᱱᱩᱭ ᱢᱟᱹᱭ ᱯᱮ ᱧᱮᱞᱮ ᱠᱟᱱᱟ, ᱛᱤᱱᱟᱹᱜ ᱪᱚᱨᱚᱠᱮ ᱥᱟᱡᱟᱣ ᱠᱟᱱᱟ, ᱞᱩᱛᱩᱨ ᱨᱮᱱᱟᱜ ᱟᱹᱰᱤ ᱪᱮᱦᱨᱟ ᱧᱮᱞᱚᱜ ᱠᱟᱱ ᱛᱟᱭᱟ᱾ ᱟᱨ ᱧᱩᱛᱩᱢ ᱠᱟᱹᱴᱤᱡ ᱞᱟᱹᱭ ᱢᱮᱥᱮ ᱢᱟᱹᱭ, ᱪᱮᱫ ᱛᱟᱢ ᱧᱩᱛᱩᱢ? ᱡᱚᱦᱟᱨ, ᱟᱹᱞᱤᱧ ᱫᱚ ᱥᱤᱢᱟ ᱢᱟᱱᱰᱤ ᱟᱨ ᱟᱹᱞᱤᱧᱟᱜ ᱥᱴᱚᱞ ᱨᱮᱱᱟᱜ ᱧᱩᱛᱩᱢ ᱦᱩᱭᱩᱜ ᱠᱟᱱᱟ ᱪᱤᱛᱟᱹᱨ ᱠᱟᱛᱷᱟ᱾ ᱪᱤᱛᱟᱹᱨ ᱠᱟᱛᱷᱟ᱾ ᱟᱪᱪᱷᱟ, ᱛᱚ ᱪᱤᱛᱟᱹᱨ ᱠᱟᱛᱷᱟ ᱨᱮ ᱦᱚᱸᱜᱼᱚᱭ ᱵᱚᱱ ᱧᱮᱞ ᱮᱫᱟ ᱢᱚᱡᱽ ᱢᱚᱡᱽ ᱪᱤᱛᱟᱹᱨ, ᱡᱮ ᱦᱚᱸᱜᱼᱚᱭ ᱪᱤᱛᱟᱹᱨ ᱠᱚ ᱧᱮᱞᱚᱜ ᱠᱟᱱᱟ, ᱦᱚᱸᱜᱼᱚ ᱱᱚᱣᱟ ᱠᱚ, ᱱᱚᱣᱟ ᱠᱚᱫᱚ ᱟᱢ ᱜᱮᱢ ᱛᱮᱭᱟᱨ ᱠᱟᱫᱟ ᱥᱮ ᱪᱮᱫ? ᱦᱚᱸ, ᱦᱚᱸ, ᱡᱷᱚᱛᱚ ᱟᱹᱞᱤᱧ ᱜᱮᱞᱤᱧ ᱟᱸᱠᱟᱣ ᱠᱟᱫᱟ᱾ ᱟᱪᱪᱷᱟ, ᱱᱚᱣᱟ ᱫᱚ ᱟᱸᱠᱟᱣ ᱨᱮᱜᱮ? ᱯᱟᱹᱴᱭᱟᱹ ᱨᱮ, ᱦᱮᱸ, ᱯᱟᱹᱴᱭᱟᱹ ᱨᱮ ᱨᱚᱝ ᱦᱩᱭ ᱠᱟᱱᱟ᱾ ᱟᱪᱪᱷᱟ, ᱟᱪᱪᱷᱟ᱾ ᱚ, ᱢᱟᱱᱮ ᱚᱨᱤᱡᱤᱱᱟᱞ ᱜᱮ ᱯᱟᱹᱴᱭᱟᱹ ᱠᱟᱱᱟ? ᱯᱟᱹᱴᱭᱟᱹ, ᱚᱨᱤᱡᱤᱱᱟᱞ ᱜᱮ ᱯᱟᱹᱴᱭᱟᱹ ᱠᱟᱱᱟ᱾ ᱟᱪᱪᱷᱟ, ᱯᱟᱹᱴᱭᱟᱹ ᱪᱮᱛᱟᱱ ᱨᱮᱜᱮ ᱠᱟᱹᱢᱤ ᱦᱩᱭ ᱠᱟᱱᱟ᱾ ᱟᱨ ᱱᱚᱣᱟ ᱫᱚ ᱥᱟᱨᱡᱚᱢ ᱥᱟᱠᱟᱢ᱾ ᱟᱨ ᱱᱚᱣᱟ ᱫᱚ ᱥᱟᱨᱡᱚᱢ ᱥᱟᱠᱟᱢ᱾ ᱥᱟᱨᱡᱚᱢ ᱥᱟᱠᱟᱢ ᱨᱮ ᱚᱛ ᱚᱝ ᱟᱵᱚᱣᱟᱜ ᱪᱤᱠᱤ ᱛᱮ ᱚᱞ ᱢᱮᱱᱟᱜᱼᱟ᱾ ᱟᱹᱰᱤ ᱱᱟᱯᱟᱭ᱾ ᱮᱱᱠᱷᱟᱱ ᱱᱚᱝᱠᱟᱛᱮ ᱟᱨ ᱪᱮᱫ ᱠᱚ ᱢᱮᱱᱟᱜᱼᱟ? ᱦᱚᱸᱜᱼᱚᱭ ᱱᱚᱣᱟ ᱵᱩᱠ ᱢᱟᱨᱠ᱾ ᱱᱚᱣᱟ, ᱟᱪᱪᱷᱟ᱾ ᱵᱩᱠ ᱢᱟᱨᱠ, ᱚᱱᱟ ᱵᱳᱭ ᱛᱟᱞᱟ ᱨᱮᱵᱚᱱ ᱫᱚᱦᱚᱭᱟ ᱥᱮ? ᱟᱪᱪᱷᱟ, ᱟᱪᱪᱷᱟ᱾ ᱚᱱᱟ ᱦᱚᱸ ᱪᱤᱠᱤ ᱛᱮ ᱚᱞ ᱢᱮᱱᱟᱜᱼᱟ᱾ ᱟᱪᱪᱷᱟ, ᱟᱪᱪᱷᱟ᱾ ᱦᱚᱸᱜᱼᱚᱭ ᱧᱮᱞ ᱫᱟᱵᱚᱱ ᱟᱭᱢᱟ ᱜᱮ ᱪᱤᱠᱤ ᱛᱮ, ᱟᱨ ᱦᱚᱸᱜᱼᱚᱭ ᱱᱚᱝᱠᱟᱛᱮ ᱪᱤᱛᱟᱹᱨ ᱠᱚ ᱥᱟᱡᱟᱣ ᱠᱟᱛᱮ ᱫᱚᱦᱚ ᱠᱟᱫᱟᱭ ᱦᱟᱱᱛᱮ ᱨᱮᱦᱚᱸ᱾ ᱟᱨ ᱱᱚᱰᱮ ᱦᱚᱸᱜᱼᱚᱭ ᱛᱤᱥᱮᱢ ᱟᱹᱜᱩ ᱠᱮᱫᱟ? ᱦᱚᱞᱟᱱᱚᱜ? ᱦᱮᱸ, ᱦᱚᱞᱟᱧ ᱟᱹᱜᱩ ᱠᱟᱫᱟ᱾ ᱟᱪᱪᱷᱟ, ᱛᱚ ᱱᱚᱰᱮ ᱦᱮᱡ ᱠᱟᱛᱮ ᱪᱮᱫ ᱞᱮᱠᱟᱢ ᱵᱩᱡᱷᱟᱹᱣᱮᱫᱼᱟ? ᱟᱢ ᱫᱚ ᱟᱱᱫᱩᱨ ᱠᱷᱚᱱᱮᱢ ᱦᱮᱡ ᱟᱠᱟᱱᱟ ᱛᱚ? ᱦᱚᱸ, ᱟᱱᱫᱩᱨ ᱠᱷᱚᱱ ᱞᱤᱧ ᱦᱮᱡ ᱟᱠᱟᱱᱟ᱾ ᱟᱪᱪᱷᱟ᱾ ᱱᱚᱰᱮ ᱦᱮᱡ ᱠᱟᱛᱮ ᱟᱹᱰᱤ ᱵᱮᱥ ᱜᱮ ᱵᱩᱡᱷᱟᱹᱜ ᱠᱟᱱᱟ, ᱠᱤᱱᱛᱩ ᱠᱟᱹᱡ ᱛᱟᱞᱟᱝ ᱦᱚᱲ ᱠᱟᱹᱴᱤᱡ ᱠᱚ ᱠᱚᱢ ᱜᱮᱭᱟ ᱠᱚ᱾ ᱠᱚᱢ ᱜᱮᱭᱟ ᱠᱚ᱾ ᱵᱟᱝ, ᱟᱫᱚ ᱱᱚᱣᱟ ᱫᱚ ᱱᱚᱣᱟ ᱨᱮᱱᱟᱜ ᱥᱤᱡᱤᱱ ᱦᱚᱸ ᱵᱟᱝ ᱠᱟᱱᱟ ᱟᱨᱠᱤ᱾ ᱦᱚᱸ, ᱦᱚᱸ, ᱦᱚᱸ᱾ ᱡᱮ ᱱᱚᱣᱟ ᱫᱚ ᱨᱟᱵᱟᱝ ᱥᱚᱢᱚᱭ ᱱᱚᱣᱟ ᱦᱩᱭ ᱞᱮᱱᱠᱷᱟᱱ, ᱟᱨ ᱟᱸᱡᱚᱢ ᱠᱟᱱᱟ ᱠᱳᱞᱠᱟᱛᱟ ᱨᱮᱜᱮ ᱦᱩᱭᱩᱜᱼᱟ᱾ ᱟᱨ ᱡᱮ ᱡᱷᱟᱲᱜᱨᱟᱢ ᱞᱮᱠᱟᱱ ᱡᱟᱭᱜᱟ ᱨᱮᱦᱚᱸ ᱱᱚᱣᱟ ᱦᱚᱸᱜᱼᱚᱭ ᱢᱟᱱᱮ ᱱᱚᱣᱟ ᱦᱩᱭᱩᱜ ᱠᱟᱱᱟ, ᱦᱳᱭ᱾ ᱛᱚ ᱱᱚᱣᱟ ᱫᱚ ᱟᱹᱰᱤ ᱵᱷᱟᱜᱮ ᱵᱩᱡᱷᱟᱹᱜ ᱠᱟᱱᱟ᱾ ᱦᱳᱭ, ᱦᱳᱭ᱾ ᱦᱳᱭ, ᱦᱳᱭ᱾ ᱟᱨ ᱱᱚᱣᱟ ᱥᱴᱚᱞ ᱨᱮ ᱟᱢ ᱮᱠᱞᱟ ᱜᱮᱭᱟᱢ ᱥᱮ ᱟᱨᱦᱚᱸ ᱢᱮᱱᱟᱜ ᱠᱚᱣᱟ? ᱤᱧ ᱥᱟᱞᱟᱜ ᱯᱩᱡᱟ ᱢᱟᱹᱭ ᱦᱚᱸ ᱦᱮᱱᱟᱭᱟ᱾ ᱟᱪᱪᱷᱟ, ᱟᱪᱪᱷᱟ᱾ ᱩᱱᱤ ᱫᱚ ᱦᱮᱞᱯᱤᱝ ᱦᱮᱱᱰ᱾ ᱟᱪᱪᱷᱟ, ᱟᱪᱪᱷᱟ᱾ ᱴᱷᱤᱠ ᱜᱮᱭᱟ, ᱟᱭᱢᱟ ᱥᱟᱨᱦᱟᱣ᱾ ᱦᱮᱸ᱾ ᱱᱚᱰᱮ ᱫᱚ ᱢᱟᱹᱭ ᱪᱮᱫ ᱠᱚ ᱧᱟᱢᱚᱜ ᱠᱟᱱᱟ? ᱱᱚᱰᱮ ᱩᱞ ᱥᱚᱨᱵᱚᱛ, ᱜᱮᱞᱮ ᱥᱤᱸᱡᱚ ᱥᱚᱨᱵᱚᱛ, ᱟᱪᱪᱷᱟ᱾ ᱪᱷᱟᱛᱩ ᱥᱚᱨᱵᱚᱛ, ᱞᱮᱵᱩ ᱥᱚᱨᱵᱚᱛ᱾ ᱛᱚ ᱦᱚᱸᱜᱼᱚᱭ ᱥᱚᱨᱵᱚᱛ᱾ ᱟᱪᱪᱷᱟ᱾ ᱥᱩᱱᱩᱢ ᱯᱤᱴᱷᱟᱹ᱾ ᱟᱪᱪᱷᱟ, ᱥᱩᱱᱩᱢ ᱯᱤᱴᱷᱟᱹ᱾ ᱦᱳᱭ, ᱥᱩᱱᱩᱢ ᱯᱤᱴᱷᱟᱹ ᱢᱮᱱᱟᱜᱼᱟ᱾ ᱟᱪᱪᱷᱟ᱾ ᱱᱚᱣᱟ ᱫᱚ ᱩᱞ ᱨᱟᱯᱟᱜ ᱠᱟᱱᱟ᱾ ᱱᱚᱣᱟ ᱫᱚ? ᱩᱞ ᱨᱟᱯᱟᱜ᱾ ᱟᱪᱪᱷᱟ᱾ ᱩᱞ ᱨᱟᱯᱟᱜ ᱨᱮᱱᱟᱜ ᱜᱮ ᱥᱚᱨᱵᱚᱛ᱾ ᱟᱪᱪᱷᱟ, ᱚ, ᱚᱱᱟ ᱨᱮᱱᱟᱜ ᱥᱚᱨᱵᱚᱛ᱾ ᱦᱳᱭ, ᱟᱨ ᱥᱤᱸᱡᱚ ᱨᱮᱱᱟᱜ᱾ ᱟᱪᱪᱷᱟ᱾ ᱡᱮᱦᱮᱛᱩ ᱜᱚᱨᱚᱢ ᱫᱤᱱ ᱠᱟᱱᱟ ᱛᱚ, ᱚᱱᱟ ᱛᱮᱜᱮ᱾ ᱟᱪᱪᱷᱟ, ᱟᱪᱪᱷᱟ᱾ ᱞᱮᱵᱩ ᱟᱨ ᱪᱷᱟᱛᱩ ᱢᱮᱱᱟᱜᱼᱟ᱾ ᱟᱪᱪᱷᱟ᱾ ᱟᱨ ᱤᱱᱟᱹᱜᱮ᱾ ᱛᱚ ᱥᱚᱨᱵᱚᱛ ᱫᱚ ᱛᱤᱱᱟᱹᱜ ᱠᱟᱛᱮ? 10 ᱴᱟᱠᱟ᱾ 10 ᱠᱟᱛᱮ? ᱦᱮᱸ᱾ ᱮᱠᱫᱚᱢ ᱥᱚᱵ ᱛᱷᱮᱠᱮ ᱠᱚᱢ ᱯᱨᱟᱭᱤᱥ ᱨᱮ ᱟᱨᱠᱤ᱾ ᱫᱟᱜ ᱡᱤᱱᱤᱥ ᱠᱟᱱᱟ ᱛᱚ᱾ ᱫᱟᱜ ᱡᱤᱱᱤᱥ ᱠᱟᱱᱟ, ᱦᱚᱲ ᱦᱮᱸ, ᱦᱮᱸ᱾ ᱛᱚ ᱟᱹᱵᱤᱱ ᱫᱚ ᱚᱠᱟ ᱠᱷᱚᱱᱟᱜ ᱵᱤᱱ ᱟᱹᱜᱩ ᱠᱟᱫᱟ? ᱟᱹᱞᱤᱧ ᱫᱚ ᱚᱲᱟᱜ ᱫᱚ ᱵᱮᱞᱯᱟᱦᱟᱲᱤ᱾ ᱵᱮᱞᱯᱟᱦᱟᱲᱤ ᱢᱩᱦᱩᱞᱢᱩᱱᱤ᱾ ᱟᱪᱪᱷᱟ, ᱟᱪᱪᱷᱟ᱾ ᱪᱟᱞᱟᱣ ᱦᱩᱭ ᱠᱟᱱᱟ ᱢᱩᱦᱩᱞᱢᱩᱱᱤ᱾ ᱦᱳᱭ, ᱵᱟᱱᱟ ᱦᱚᱲᱟᱜ ᱜᱮ ᱚᱱᱛᱮ ᱜᱮ᱾ ᱚ, ᱵᱟᱱᱟ ᱦᱚᱲᱟᱜ ᱜᱮ ᱚᱱᱛᱮ? ᱦᱳᱭ, ᱟᱫᱚ ᱥᱩᱨ ᱥᱩᱨ ᱟᱛᱳ ᱨᱮ ᱟᱨᱠᱤ᱾ ᱟᱪᱪᱷᱟ, ᱱᱚᱣᱟ ᱫᱚ ᱢᱟᱱᱮ ᱛᱮᱦᱮᱧ ᱜᱮᱵᱤᱱ ᱟᱹᱜᱩ ᱠᱟᱫᱟ ᱥᱮ? ᱦᱚᱞᱟ, ᱦᱚᱞᱟ᱾ ᱦᱚᱞᱟ ᱠᱷᱚᱱ? ᱟᱫᱚ ᱪᱮᱫ ᱞᱮᱠᱟ ᱠᱚ, ᱢᱟᱱᱮ ᱛᱮᱛᱟᱝ ᱮᱫ ᱠᱚᱣᱟ, ᱪᱮᱫ ᱞᱮᱠᱟ ᱫᱟᱜ, ᱪᱮᱫ ᱞᱮᱠᱟ ᱠᱚ? ᱛᱮᱛᱟᱝ ᱮᱫ ᱠᱚᱣᱟ, ᱱᱚᱰᱮ ᱜᱮᱠᱚ ᱦᱤᱡᱩᱜ ᱠᱟᱱᱟ᱾ ᱟᱹᱰᱤ ᱡᱟᱹᱥᱛᱤ ᱟᱨᱠᱤ᱾ ᱢᱟᱱᱮ ᱦᱚᱞᱟ ᱦᱚᱸ ᱡᱟᱹᱥᱛᱤ, ᱦᱚᱞᱟ ᱫᱚ 20 ᱜᱟᱱ ᱪᱟᱵᱟ ᱞᱮᱫ ᱛᱟᱦᱮᱸᱫ᱾ ᱟᱪᱪᱷᱟ, ᱟᱪᱪᱷᱟ᱾ ᱦᱳᱭ, ᱛᱮᱦᱮᱧ ᱫᱚ ᱦᱟᱸᱜ ᱪᱮᱫ ᱞᱮᱠᱟ? ᱦᱳᱭ, ᱛᱮᱦᱮᱧ ᱫᱚ ᱟᱪᱪᱷᱟ, ᱱᱚᱣᱟ ᱫᱚ ᱩᱞ ᱥᱚᱨᱵᱚᱛ? ᱦᱳᱭ, ᱩᱞ ᱨᱟᱯᱟᱜ᱾ ᱩᱞ ᱨᱟᱯᱟᱜ᱾ ᱵᱮᱨᱮᱞ ᱨᱮᱱᱟᱜ ᱩᱞ ᱨᱟᱯᱟᱜ ᱦᱩᱭ ᱠᱟᱱᱟ᱾ ᱟᱪᱪᱷᱟ᱾ ᱚᱲᱟᱜ ᱨᱮ ᱡᱟᱦᱟᱸ ᱞᱮᱠᱟ ᱵᱚᱱ ᱵᱮᱱᱟᱣᱟ᱾ ᱟᱪᱪᱷᱟ, ᱴᱷᱤᱠ ᱜᱮᱭᱟ, ᱤᱧ ᱦᱚᱸ ᱢᱤᱫ ᱜᱞᱟᱥ ᱵᱮᱱᱟᱣᱟᱹᱧ ᱵᱤᱱ᱾ ᱚᱵᱚᱥᱥᱳᱭ, ᱚᱵᱚᱥᱥᱳᱭ᱾ ᱠᱟᱹᱴᱤᱡ ᱧᱩᱛᱩᱢ ᱞᱟᱹᱭ ᱵᱤᱱ᱾ ᱤᱧᱟᱹᱜ ᱧᱩᱛᱩᱢ ᱥᱟᱨᱟ ᱦᱮᱢᱵᱨᱚᱢ᱾ ᱟᱪᱪᱷᱟ᱾ ᱤᱧ ᱧᱩᱛᱩᱢ ᱥᱩᱵᱤᱫᱟ ᱥᱚᱨᱮᱱ᱾ ᱟᱪᱪᱷᱟ᱾ ᱢᱟᱱᱮ ᱟᱛᱳ ᱫᱚ ᱚᱱᱟ ᱢᱩᱦᱩᱞᱢᱩᱱᱤ? ᱥᱟᱝᱠᱟ ᱵᱷᱟᱝᱜᱟ ᱤᱧᱟᱹᱜ ᱫᱚ᱾ ᱚ, ᱥᱟᱝᱠᱟ ᱵᱷᱟᱝᱜᱟ᱾ ᱛᱚ, ᱡᱮ ᱱᱚᱰᱮ ᱜᱮ ᱱᱚᱣᱟ ᱵᱤᱱ ᱥᱚᱨᱵᱚᱛ ᱵᱤᱱ ᱟᱹᱜᱩᱭᱮᱫᱟ ᱥᱮ ᱟᱨ ᱡᱟᱦᱟᱸ ᱠᱚᱨᱮ ᱱᱚᱝᱠᱟ ᱟᱨᱚ ᱵᱤᱱ ᱪᱟᱞᱟᱜ? ᱱᱚᱰᱮ ᱜᱮ ᱯᱷᱟᱥᱴ ᱴᱟᱭᱤᱢ᱾ ᱱᱚᱰᱮ ᱜᱮ ᱯᱷᱟᱥᱴ ᱴᱟᱭᱤᱢ᱾ ᱯᱷᱟᱥᱴ ᱴᱟᱭᱤᱢ ᱱᱚᱰᱮ ᱜᱮ᱾ ᱡᱟᱭᱦᱳᱠ, ᱱᱚᱝᱠᱟᱱᱟᱜ ᱠᱟᱹᱢᱤ ᱠᱚᱨᱮ ᱞᱟᱦᱟ ᱦᱤᱡᱩᱜ ᱛᱟᱵᱚᱱ ᱯᱮ᱾ ᱦᱮᱸ᱾ ᱟᱹᱰᱤ, ᱫᱚᱨᱠᱟᱨ ᱠᱟᱱ ᱜᱮᱭᱟ᱾ ᱦᱳᱭ, ᱫᱚᱨᱠᱟᱨ ᱠᱟᱱ ᱜᱮᱭᱟ᱾ ᱡᱚᱛᱚ ᱦᱚᱲᱟᱜ ᱤᱭᱟᱹ ᱞᱟᱹᱜᱤᱫ ᱫᱚ᱾ ᱦᱳᱭ, ᱦᱳᱭ᱾ ᱚᱱᱠᱟ ᱜᱮ ᱯᱨᱳᱜᱨᱟᱢ ᱠᱚ ᱧᱟᱢ ᱞᱮᱱᱠᱷᱟᱱ ᱪᱟᱞᱟᱜ ᱦᱳᱭ, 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 ᱦᱳᱭ᱾ ᱟᱵᱚ ᱦᱚᱲᱟᱜ ᱦᱚᱸ ᱫᱚᱨᱠᱟᱨ ᱠᱟᱱᱟ ᱱᱚᱝᱠᱟ᱾ ᱦᱳᱭ, ᱦᱳᱭ᱾ ᱡᱮ ᱚᱲᱟᱜ ᱨᱮᱢᱟ ᱵᱚᱱ ᱠᱟᱹᱢᱤᱭᱮᱫ ᱜᱮᱭᱟ, ᱠᱤᱱᱛᱩ ᱱᱚᱣᱟ ᱠᱚᱦᱚᱸ ᱢᱤᱫᱴᱟᱝ ᱫᱚᱨᱠᱟᱨ ᱠᱟᱱᱟ᱾ ᱦᱳᱭ, ᱦᱳᱭ᱾ ᱴᱷᱤᱠ ᱜᱮᱭᱟ, ᱟᱭᱢᱟ ᱥᱟᱨᱦᱟᱣ᱾ ᱛᱚ, ᱱᱚᱜᱼᱚᱭ ᱱᱩᱠᱤᱱ ᱢᱟᱹᱭ ᱛᱟᱹᱠᱤᱱ ᱴᱷᱮᱱ ᱱᱚᱜᱼᱚᱭ ᱧᱮᱞ ᱫᱟᱯᱮ, ᱱᱚᱣᱟ ᱫᱚ ᱩᱞ ᱨᱟᱯᱟᱜ ᱥᱚᱨᱵᱚᱛ ᱤᱧ ᱧᱩᱭᱫᱟᱹᱧ᱾ ᱟᱨ ᱪᱮᱫ ᱞᱮᱠᱟ ᱵᱩᱡᱷᱟᱹᱜ ᱠᱟᱱᱟ ᱟᱯᱮ? ᱟᱹᱰᱤ ᱪᱮᱦᱨᱟ ᱵᱩᱡᱷᱟᱹᱜ ᱠᱟᱱᱟ᱾ ᱟᱨ ᱱᱩᱱᱟᱹᱜ ᱜᱚᱨᱚᱢ ᱨᱮ ᱱᱚᱣᱟ ᱟᱹᱰᱤ ᱢᱚᱡᱽ᱾ ᱟᱨ ᱟᱹᱰᱤ ᱜᱟᱱᱤᱧ ᱥᱟᱨᱦᱟᱣ ᱠᱤᱱᱟ ᱡᱮ ᱱᱚᱜᱼᱚᱭ ᱱᱚᱰᱮ ᱱᱩᱠᱤᱱ ᱠᱤᱱ ᱟᱹᱜᱩ ᱠᱟᱫᱟ, ᱧᱮᱞᱮᱫ ᱠᱤᱱ ᱜᱮᱭᱟ ᱯᱮ᱾ ᱟᱨ ᱟᱹᱰᱤ ᱦᱚᱲᱟᱜ ᱱᱚᱜᱼᱚᱭ ᱛᱮᱛᱟᱝ ᱢᱟᱨᱯᱷᱟᱛᱚᱜ ᱠᱟᱱᱟ ᱱᱚᱣᱟᱛᱮ᱾ ᱴᱷᱤᱠ ᱜᱮᱭᱟ, ᱥᱟᱨᱦᱟᱣ ᱜᱮ ᱢᱟᱹᱭ᱾ ᱚᱱᱟ ᱥᱟᱶᱛᱮ ᱟᱨᱦᱚᱸ ᱥᱤᱨᱯᱟᱹ যিনি দানও করবেন আর আমাদের এখানে ᱛᱤᱨᱞᱟᱹ ᱜᱟᱶᱛᱟ᱾ ᱟᱯᱮ ᱫᱚ ᱚᱠᱟ ᱠᱷᱚᱡ ᱯᱮ ᱟᱹᱜᱩ ᱠᱟᱜᱼᱟ ᱱᱚᱣᱟ ᱠᱚ? ᱡᱷᱟᱲᱜᱨᱟᱢ ᱨᱮᱜᱮ? ᱛᱚ, ᱡᱷᱟᱲᱜᱨᱟᱢ ᱠᱷᱚᱱ ᱜᱮ᱾ ᱡᱷᱟᱲᱜᱨᱟᱢ ᱠᱷᱚᱱ ᱜᱮ? ᱟᱨ ᱱᱚᱣᱟ ᱫᱚ ᱟᱯᱮ ᱫᱚᱠᱟᱱ ᱫᱚ ᱚᱠᱟᱨᱮ ᱢᱮᱱᱟᱜ ᱛᱟᱯᱮᱭᱟ? ᱟᱹᱜᱩ ᱟᱹᱞᱤᱧ ᱠᱟᱜᱼᱟ ᱞᱮ᱾ ᱵᱟᱲᱟᱭ ᱜᱮ ᱵᱟᱹᱞᱤᱧ ᱵᱟᱲᱟᱭ ᱡᱚᱝ ᱠᱟᱱᱟ, ᱟᱯᱮ ᱞᱟᱹᱭ ᱵᱟᱲᱟᱭ ᱫᱟ᱾ ᱵᱟᱝ, ᱥᱴᱚᱞ ᱵᱟᱝ, ᱥᱴᱚᱞ ᱢᱤᱫᱴᱟᱝ ᱡᱟᱦᱟᱸ ᱨᱮ ᱚᱱᱠᱟ ᱢᱮᱱᱟᱜᱼᱟ᱾ ᱚᱠᱟᱨᱮ ᱚᱱᱟ ᱫᱚ? ᱱᱚᱰᱮ ᱡᱷᱟᱲᱜᱨᱟᱢ ᱵᱟᱡᱟᱨ ᱨᱮ᱾ ᱚ, ᱡᱷᱟᱲᱜᱨᱟᱢ ᱵᱟᱡᱟᱨ ᱨᱮ, ᱟᱹᱫᱤᱵᱟᱹᱥᱤ ᱢᱟᱨᱠᱮᱴ ᱨᱮ᱾ ᱚ, ᱟᱵᱚ ᱡᱟᱦᱟᱸ ᱟᱹᱫᱤᱵᱟᱹᱥᱤ ᱢᱟᱨᱠᱮᱴ ᱢᱮᱱᱟᱜᱼᱟ, ᱛᱚ ᱚᱸᱰᱮ᱾ ᱛᱚ ᱟᱯᱮ ᱦᱚᱸᱜᱼᱚᱭ ᱧᱮᱞᱚᱜ ᱠᱟᱱᱟ ᱤᱯᱤᱞ ᱛᱤᱨᱞᱟᱹ ᱜᱟᱶᱛᱟ, ᱛᱚ ᱱᱚᱰᱮ ᱫᱚ ᱛᱤᱱᱟᱹᱜ ᱜᱟᱱ ᱢᱮᱱᱟᱜ ᱯᱮᱭᱟ ᱜᱟᱶᱛᱟ ᱨᱮ ᱛᱤᱨᱞᱟᱹ? ᱢᱮᱱᱟᱜ ᱞᱮᱭᱟ, ᱟᱹᱰᱤ ᱟᱢᱫᱟ ᱜᱮ ᱢᱮᱱᱟᱜ ᱞᱮᱭᱟ, 25 ᱡᱚᱱ ᱜᱟᱱ᱾ ᱟᱪᱪᱷᱟ, ᱛᱚ ᱱᱚᱣᱟ ᱜᱚᱴᱟ ᱡᱟᱭᱜᱟ ᱱᱚᱝᱠᱟ ᱯᱮ ᱤᱫᱤ ᱜᱮᱭᱟ ᱱᱚᱣᱟ ᱤᱭᱟᱹ ᱮᱱᱛᱮ ᱢᱟᱱᱮ ᱥᱟᱹᱲᱤ ᱠᱚ? ᱟᱫᱚ ᱵᱟᱞᱮ ᱤᱫᱤ ᱠᱟᱜ ᱩᱱᱟᱹᱜ ᱫᱤᱱ ᱫᱚ ᱦᱟᱸᱜ᱾ ᱟᱪᱪᱷᱟ᱾ ᱤᱫᱤᱭᱟᱞᱮ, ᱮᱦᱚᱵ ᱠᱟᱜ ᱞᱮ᱾ ᱟᱪᱪᱷᱟ, ᱱᱚᱣᱟ ᱜᱮ ᱯᱳᱭᱞᱳ ᱥᱮ ᱪᱮᱫ ᱞᱮᱠᱟ? ᱦᱳᱭ᱾ ᱚ, ᱟᱨ ᱪᱮᱫ ᱞᱮᱠᱟ ᱯᱮ ᱵᱩᱡᱷᱟᱹᱣ ᱮᱫᱟ, ᱪᱮᱫ ᱞᱮᱠᱟ ᱠᱚ ᱦᱤᱡᱩᱜ ᱠᱟᱱᱟ? ᱵᱷᱟᱜᱮ ᱜᱮᱞᱮ ᱵᱩᱡᱷᱟᱹᱣᱮᱫᱟ᱾ ᱟᱪᱪᱷᱟ, ᱛᱚ ᱡᱟᱦᱟᱸ ᱠᱚᱨᱮ ᱱᱚᱝᱠᱟ ᱟᱨᱚ ᱥᱴᱚᱞ ᱦᱩᱭᱩᱜᱼᱟ, ᱠᱳᱞᱠᱟᱛᱟ ᱨᱮᱦᱚᱸ ᱱᱚᱝᱠᱟᱱᱟᱜ ᱥᱴᱚᱞ ᱦᱩᱭᱩᱜ ᱜᱮᱭᱟ ᱟᱨᱠᱤ, ᱛᱚ ᱚᱸᱰᱮ ᱦᱚᱸ ᱤᱫᱤ ᱛᱟᱵᱚᱱ ᱯᱮ᱾ ᱦᱳᱭ, ᱦᱳᱭ, ᱱᱮᱠᱥᱴ ᱚᱱᱟ ᱫᱚ ᱚᱠᱴᱳᱵᱚᱨ ᱚᱱᱠᱟ, ᱩᱱᱤ ᱢᱟᱫᱷᱚᱵᱤ ᱢᱟᱹᱭ ᱢᱮᱱᱟᱭᱟ, ᱛᱚ ᱱᱚᱣᱟ ᱥᱟᱞᱟᱜ ᱩᱱᱠᱩ ᱡᱚᱯᱲᱟᱣ ᱢᱮᱱᱟᱭᱟ, ᱡᱟᱦᱟᱸᱭ ᱥᱩᱨᱚᱡᱤᱛ ᱵᱟᱹᱵᱩᱭ ᱮᱱᱛᱮ ᱱᱚᱣᱟᱭ ᱠᱚᱨᱟᱣ ᱦᱚᱪᱚᱭᱮᱫᱟ, ᱛᱚ ᱱᱩᱠᱩ ᱴᱷᱮᱱ ᱠᱷᱚᱱᱟᱜ ᱵᱟᱲᱟᱭᱚᱜᱼᱟ ᱠᱷᱚᱵᱚᱨ᱾ ᱛᱚ ᱟᱯᱮ ᱠᱟᱹᱴᱤᱡ ᱧᱩᱛᱩᱢ ᱠᱚ ᱞᱟᱹᱭ ᱞᱮᱠᱷᱟᱱ ᱵᱷᱟᱜᱮ ᱠᱚᱜᱼᱟ᱾ ᱦᱳᱭ, ᱪᱤᱱᱦᱟᱹᱣ ᱠᱟᱱ ᱜᱮᱭᱟ ᱯᱟᱞᱮ ᱠᱷᱟᱱ, ᱤᱧ ᱫᱚᱧ ᱪᱤᱱᱦᱟᱹᱣᱮᱫ ᱢᱮᱭᱟ᱾ ᱵᱟᱝ, ᱟᱫᱚ ᱪᱤᱱᱦᱟᱹᱣ ᱨᱮᱦᱚᱸ ᱤᱧ ᱪᱤᱱᱦᱟᱹᱣ ᱠᱟᱛᱮ ᱫᱚ ᱵᱟᱝ ᱦᱩᱭᱩᱜᱼᱟ, ᱟᱨᱚ ᱩᱱᱠᱩ ᱫᱤᱥᱚᱢ ᱦᱚᱲ ᱴᱷᱮᱱ ᱪᱤᱱᱦᱟᱹᱣ᱾ ᱦᱳᱭ, ᱦᱳᱭ᱾ ᱟᱨ ᱤᱧ ᱴᱷᱤᱠᱟᱹᱧ ᱠᱟᱱᱟᱢ ᱥᱮ ᱵᱟᱝ? ᱟᱫᱚ ᱨᱚᱯᱚᱲᱟᱞᱟᱝ ᱯᱚᱨᱮᱛᱮ ᱚᱱᱟ᱾ ᱯᱚᱨᱮᱛᱮ ᱵᱟᱝ? ᱦᱳᱭ, ᱱᱤᱛᱚᱜ ᱫᱚ ᱫᱤᱥᱚᱢ ᱦᱚᱲ ᱴᱷᱮᱱ ᱠᱟᱹᱴᱤᱡ ᱩᱯᱨᱩᱢ ᱫᱚ ᱞᱟᱹᱭ ᱦᱩᱭᱩᱜ ᱜᱮᱭᱟ ᱛᱚ᱾ ᱦᱳᱭ, ᱪᱮᱫ ᱧᱩᱛᱩᱢ, ᱚᱠᱟ ᱠᱷᱚᱱ? ᱮᱠᱫᱚᱢ ᱜᱮ ᱮᱴᱟᱜ ᱨᱚᱠᱚᱢ ᱜᱮ ᱢᱮᱱᱟᱜᱼᱟ᱾ ᱦᱮᱸ? ᱟᱢᱟᱜ ᱧᱩᱛᱩᱢ ᱢᱟᱲᱟᱝ ᱞᱟᱹᱭ ᱢᱮ᱾ ᱥᱤᱵᱟᱱᱤ ᱠᱤᱥᱠᱩ᱾ ᱪᱤᱛᱨᱟ ᱦᱟᱸᱥᱫᱟ, ᱥᱟᱦᱤᱛᱛᱚ ᱮᱠᱟᱰᱮᱢᱤ᱾ ᱥᱤᱵᱟᱱᱤ ᱠᱤᱥᱠᱩ᱾ ᱟᱯᱮ ᱱᱚᱛᱮ ᱠᱷᱚᱡ ᱜᱮ? ᱢᱟ ᱞᱟᱹᱭ ᱢᱮ ᱢᱟᱹᱭ᱾ ᱥᱟᱦᱤᱛᱛᱚ ᱮᱠᱟᱰᱮᱢᱤ ᱟᱨᱠᱤ᱾ ᱟᱪᱪᱷᱟ, ᱛᱟᱦᱮᱸ ᱫᱚ ᱚᱠᱟᱨᱮ? ᱡᱷᱟᱲᱜᱨᱟᱢ ᱨᱮᱜᱮ᱾ ᱴᱷᱤᱠ ᱜᱮᱭᱟ, ᱱᱚᱣᱟ ᱧᱮᱞ ᱟᱠᱟᱫ ᱠᱚᱜᱮ ᱩᱯᱨᱩᱢ ᱦᱚᱲ ᱠᱟᱱ ᱜᱮᱭᱟ ᱠᱚ, ᱠᱤᱱᱛᱩ ᱚᱱᱟ ᱫᱚ ᱵᱟᱲᱟᱭ ᱦᱩᱭᱩᱜ ᱜᱮᱭᱟ ᱛᱚ ᱢᱤᱫᱴᱟᱝ ᱪᱮᱫ ᱛᱟᱭ ᱧᱩᱛᱩᱢ ᱥᱮ ᱚᱠᱟ ᱨᱮᱠᱚ ᱛᱟᱦᱮᱱᱟ᱾ ᱛᱚ ᱧᱩᱛᱩᱢ? ᱟᱪᱪᱷᱟ, ᱚᱸᱰᱮ ᱡᱷᱟᱲᱜᱨᱟᱢ? ᱡᱷᱚᱛᱚ, ᱦᱮᱸ, ᱡᱷᱟᱲᱜᱨᱟᱢ ᱨᱮᱜᱮ᱾ ᱟᱞᱮ ᱫᱚ ᱡᱷᱚᱛᱚ ᱤᱯᱤᱞ ᱛᱤᱨᱞᱟᱹ ᱜᱟᱶᱛᱟ ᱨᱮᱱ ᱢᱮᱢᱵᱟᱨ᱾ ᱟᱪᱪᱷᱟ, ᱟᱹᱰᱤᱜᱟᱱ, ᱱᱚᱜᱼᱚᱭ ᱤᱯᱤᱞ ᱛᱤᱨᱞᱟᱹ ᱜᱟᱶᱛᱟ ᱨᱮ ᱦᱟᱯᱮ ᱱᱩᱠᱤᱱ ᱠᱟᱹᱴᱤᱡ ᱧᱩᱛᱩᱢ ᱤᱧ ᱠᱩᱞᱤ ᱞᱮᱠᱤᱱ ᱜᱮ᱾ ᱯᱨᱚᱵᱷᱟᱛᱤ ᱥᱤᱝ ᱢᱩᱱᱰᱟ᱾ ᱟᱪᱪᱷᱟ, ᱟᱨ ᱱᱤᱨᱢᱚᱞᱟ ᱦᱟᱸᱥᱫᱟ᱾ ᱟᱪᱪᱷᱟ, ᱡᱮ ᱦᱚᱸᱜᱼᱚᱭ ᱟᱯᱮ ᱤᱯᱤᱞ ᱛᱤᱨᱞᱟᱹ ᱜᱟᱶᱛᱟ, ᱱᱚᱰᱮ ᱫᱚ ᱦᱚᱸᱜᱼᱚᱭ ᱧᱮᱞᱚᱜ ᱠᱟᱱᱟ ᱡᱮ ᱱᱚᱣᱟ ᱯᱟᱹᱧᱪᱤ ᱥᱟᱹᱲᱤ ᱯᱮ ᱟᱹᱜᱩ ᱠᱟᱫᱟ, ᱞᱩᱢᱟᱹᱝ ᱥᱟᱹᱲᱤ ᱦᱚᱸᱜᱼᱚᱭ᱾ ᱛᱚ ᱱᱚᱣᱟ ᱠᱚ ᱵᱟᱫ ᱠᱟᱛᱮ ᱟᱯᱮ ᱪᱮᱫ ᱠᱚᱯᱮ ᱪᱤᱠᱟᱹᱭᱟ? ᱟᱞᱮ ᱫᱚ ᱮᱠᱪᱩᱭᱮᱞᱤ ᱥᱳᱥᱟᱞ ᱣᱟᱨᱠ ᱠᱷᱟᱹᱛᱤᱨ ᱛᱮᱜᱮ ᱱᱚᱣᱟ ᱜᱟᱶᱛᱟ ᱫᱚᱞᱮ ᱛᱮᱭᱟᱨ ᱟᱠᱟᱫᱟ᱾ ᱟᱪᱪᱷᱟ᱾ ᱡᱮᱢᱚᱱ ᱟᱞᱮ ᱡᱟᱦᱟᱸ ᱞᱮ ᱠᱟᱹᱢᱤ ᱠᱟᱫᱟ, ᱚᱱᱟ ᱠᱚᱫᱚ ᱦᱩᱭᱩᱜ ᱠᱟᱱᱟ ᱵᱞᱟᱰ ᱰᱳᱱᱮᱥᱚᱱ ᱠᱮᱢᱯ ᱞᱮ ᱠᱚᱨᱟᱣ ᱠᱟᱫᱟ᱾ ᱟᱪᱪᱷᱟ᱾ ᱢᱮᱠᱥᱤᱢᱟᱢ, ᱵᱮᱥᱤᱨ ᱵᱷᱟᱜᱽ ᱵᱞᱟᱰ ᱰᱳᱱᱮᱥᱚᱱ ᱠᱮᱢᱯ ᱜᱮ ᱵᱮᱥᱤ ᱞᱮ ᱠᱚᱨᱟᱣ ᱠᱟᱫᱟ᱾ ᱟᱪᱪᱷᱟ᱾ ᱛᱟᱨᱯᱚᱨᱮ ᱮᱢᱱᱤ ᱯᱷᱟᱝᱥᱚᱱ ᱠᱚᱞᱮ ᱠᱚᱨᱟᱣ ᱠᱟᱫᱟ᱾ ᱟᱪᱪᱷᱟ᱾ ᱛᱟᱨᱯᱚᱨᱮ ᱥᱯᱳᱨᱴᱥ ᱞᱮ ᱠᱚᱨᱟᱣ ᱠᱟᱫᱟ᱾ ᱥᱯᱳᱨᱴᱥ ᱞᱮ ᱠᱚᱨᱟᱣ ᱠᱟᱫᱟ᱾ ᱥᱯᱳᱨᱴᱥ ᱠᱚᱨᱮ ᱨᱮᱸᱜᱮᱡ ᱚᱨᱮᱡ ᱡᱟᱦᱟᱸᱭ ᱜᱤᱫᱽᱨᱟᱹ ᱠᱚ, ᱦᱮᱸ, ᱩᱱᱠᱩ ᱞᱮ ᱮᱢ ᱥᱚᱦᱚᱫ ᱟᱠᱟᱫ ᱠᱚᱣᱟ, ᱵᱮᱜᱽ ᱠᱚ, ᱵᱳᱭ ᱠᱚ᱾ ᱟᱪᱪᱷᱟ᱾ ᱟᱪᱪᱷᱟ, ᱟᱹᱰᱤ ᱱᱟᱯᱟᱭ ᱯᱮ ᱠᱟᱹᱢᱤ ᱠᱟᱱ ᱛᱟᱵᱚᱱᱟ᱾ ᱟᱨᱚ ᱱᱮᱠᱥᱴ ᱴᱟᱭᱤᱢ ᱞᱮ ᱤᱭᱟᱹ ᱠᱟᱫᱟ ᱠᱟᱹᱢᱤ ᱦᱚᱨᱟ ᱡᱮᱱᱚ᱾ ᱟᱨ ᱢᱤᱫᱴᱟᱝ ᱠᱟᱹᱢᱤ ᱦᱚᱨᱟ ᱞᱮ ᱥᱟᱵᱟ ᱱᱤᱛᱚᱜ ᱫᱚ, ᱱᱚᱣᱟ ᱫᱚ ᱯᱳᱭᱞᱳ ᱫᱷᱟᱣ ᱞᱮ ᱥᱟᱵ ᱮᱫᱟ, ᱡᱮ ᱯᱷᱨᱤ ᱢᱮᱰᱤᱠᱮᱞ ᱠᱮᱢᱯ ᱱᱚᱣᱟ ᱞᱮ ᱠᱚᱨᱟᱣ ᱞᱟᱹᱜᱤᱫ᱾ ᱟᱪᱪᱷᱟ, ᱚᱱᱟ ᱫᱚ ᱚᱠᱟ ᱥᱚᱢᱚᱭ ᱯᱮ ᱠᱚᱨᱟᱣᱟ? ᱚᱱᱟ ᱫᱚ ᱟᱞᱮ ᱦᱚᱸᱜᱼᱚᱭ ᱥᱚᱢᱵᱷᱚᱵᱚᱛᱚ ᱨᱟᱵᱟᱝ ᱠᱚ ᱯᱟᱨᱚᱢ᱾ ᱨᱟᱵᱟᱝ, ᱦᱳᱭ, ᱚᱱᱟ ᱨᱟᱵᱟᱝ ᱨᱮᱜᱮ ᱵᱷᱟᱜᱮᱭᱟ ᱚᱱᱟ ᱠᱚᱫᱚ ᱠᱟᱹᱴᱤᱡ, ᱦᱳᱭ᱾ ᱯᱚᱨᱮ ᱯᱚᱨᱮ ᱜᱮᱞᱮ ᱪᱮᱥᱴᱟᱭᱟ᱾ ᱦᱳᱭ, ᱦᱳᱭ᱾ ᱛᱚ ᱰᱮᱴ ᱟᱹᱣᱨᱤ ᱞᱮ ᱴᱷᱤᱠᱟ, ᱦᱮᱸ᱾ ᱠᱤᱱᱛᱩ ᱚᱱᱟ ᱞᱮ ᱠᱟᱹᱢᱤ ᱦᱚᱨᱟ ᱞᱮ ᱥᱟᱵ ᱞᱟᱹᱜᱤᱫ, ᱪᱤᱱᱛᱟᱹ ᱵᱷᱟᱵᱽᱱᱟ᱾ ᱦᱳᱭ᱾ ᱟᱵᱚ ᱞᱟᱹᱭ ᱞᱮᱠᱷᱟᱱ ᱫᱚ ᱡᱚᱛᱚ ᱡᱚᱢ ᱧᱩ ᱠᱟᱛᱮ ᱚᱲᱟᱜ ᱠᱚᱨᱮ ᱵᱚᱱ ᱛᱟᱦᱮᱱᱟ, ᱠᱤᱱᱛᱩ ᱢᱤᱫᱴᱟᱝ ᱱᱚᱝᱠᱟᱱᱟᱜ ᱥᱟᱶᱛᱟ ᱨᱮᱱᱟᱜ ᱮᱢ ᱠᱟᱹᱢᱤ ᱞᱮᱠᱷᱟᱱ ᱫᱚ ᱟᱹᱰᱤ ᱵᱷᱟᱜᱮ ᱜᱮᱭᱟ ᱚᱱᱟ ᱫᱚ᱾ ᱵᱷᱟᱜᱮ ᱵᱩᱡᱷᱟᱹᱜᱼᱟ, ᱢᱚᱱᱮ ᱡᱤᱣᱤ ᱠᱚ ᱵᱷᱟᱜᱮ ᱵᱩᱡᱷᱟᱹᱜᱼᱟ᱾ ᱡᱚᱛᱚ ᱢᱤᱫᱴᱷᱮᱱ ᱡᱟᱣᱨᱟ ᱠᱟᱛᱮ ᱡᱮ, ᱦᱳᱭ, ᱛᱷᱩᱛᱤ ᱠᱚ, ᱡᱟᱦᱟᱱᱟᱜ ᱜᱟᱞᱢᱟᱨᱟᱣ, ᱦᱳᱭ, ᱦᱳᱭ᱾ ᱢᱟᱭᱤᱱᱰ ᱯᱷᱨᱮᱥ ᱢᱤᱫᱴᱟᱝ ᱦᱩᱭᱩᱜᱼᱟ᱾ ᱦᱳᱭ, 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 ᱟᱹᱰᱤ ᱵᱷᱟᱜᱮ ᱜᱮᱭᱟ᱾ ᱢᱟᱱᱮ ᱤᱧ ᱦᱚᱸ ᱟᱹᱰᱤ ᱜᱟᱱᱤᱧ ᱠᱩᱥᱤᱭᱟᱜ ᱜᱮᱭᱟ ᱱᱚᱝᱠᱟᱱ, ᱮᱱᱛᱮᱫ ᱢᱤᱫᱴᱟᱝ ᱱᱚᱣᱟ ᱠᱚ ᱛᱟᱞᱟ ᱛᱮᱜᱮ ᱟᱢ ᱛᱤᱱ ᱠᱚᱨᱮ ᱴᱟᱭᱤᱢ ᱪᱟᱵᱟᱜᱼᱟ ᱵᱟᱢ ᱪᱤᱱᱛᱟᱹ ᱫᱟᱲᱮᱭᱟᱜᱼᱟ᱾ ᱦᱳᱭ, ᱵᱟᱠᱷᱟᱱ ᱫᱚ ᱱᱤᱛᱚᱜ ᱢᱮᱱᱟᱜ ᱠᱚᱣᱟ ᱪᱮᱫ ᱞᱮᱠᱟ, ᱡᱚᱢ ᱧᱩ ᱠᱟᱛᱮ ᱡᱟᱦᱟᱸ ᱨᱮᱠᱚ ᱫᱩᱲᱩᱵ ᱟᱠᱟᱱᱟ, ᱟᱨ ᱦᱚᱭᱛᱳ ᱪᱮᱫ ᱠᱚᱪᱚ ᱠᱚ ᱛᱷᱩᱛᱤ ᱠᱟᱱᱟ, ᱦᱤᱱᱟᱹ ᱱᱤᱭᱟᱹ, ᱦᱮᱸ ᱥᱮ, ᱦᱟᱹᱱᱤᱭᱟᱜ ᱱᱟᱹᱭᱟᱜ, ᱚᱱᱟ ᱠᱚᱫᱚ ᱵᱟᱝ ᱪᱚᱨᱪᱟ ᱠᱟᱛᱮ ᱟᱵᱚ ᱢᱤᱫᱴᱟᱝ ᱱᱚᱣᱟ ᱥᱳᱥᱟᱞ ᱣᱟᱨᱠᱟᱨ ᱨᱮ ᱡᱩᱫᱤ ᱱᱚᱝᱠᱟᱢ ᱡᱩᱠᱛᱚᱢ ᱛᱟᱦᱮᱱᱟ, ᱡᱚᱯᱲᱟᱣᱮᱢ ᱛᱟᱦᱮᱱᱟ, ᱚᱱᱟ ᱫᱚ ᱟᱹᱰᱤ ᱵᱷᱟᱜᱮ ᱜᱮ᱾ ᱛᱚ ᱟᱯᱮ ᱦᱚᱸᱜᱼᱚᱭ ᱟᱹᱜᱩ ᱠᱟᱫᱟ ᱯᱮ ᱱᱚᱰᱮ ᱦᱚᱸᱜᱼᱚᱭ ᱯᱟᱹᱧᱪᱤ ᱥᱟᱹᱲᱤ ᱠᱚ, ᱚᱱᱟ ᱥᱟᱞᱟᱜ ᱛᱮ ᱱᱩᱱᱟᱹᱜ ᱠᱤᱪᱷᱩ ᱟᱯᱮᱭᱟᱜ ᱠᱟᱹᱢᱤ ᱦᱚᱨᱟ, ᱢᱟᱱᱮ ᱟᱸᱡᱚᱢ ᱠᱟᱛᱮ ᱤᱧ ᱦᱚᱸ ᱟᱹᱰᱤ ᱨᱟᱹᱥᱠᱟᱹᱧ ᱵᱩᱡᱷᱟᱹᱣ ᱮᱫᱟ᱾ ᱟᱹᱰᱤ ᱵᱷᱟᱜᱮ ᱠᱷᱚᱵᱚᱨ ᱟᱵᱚ ᱠᱚ ᱛᱟᱞᱟᱨᱮ ᱦᱮᱡ ᱥᱮᱴᱮᱨ ᱠᱟᱱᱟ᱾ ᱤᱧ ᱫᱚ ᱤᱧ ᱮᱠᱞᱟ ᱜᱤᱧ ᱦᱮᱡ ᱠᱟᱱᱟ ᱥᱟᱸᱛᱨᱟᱜᱟᱪᱷᱤ ᱠᱷᱚᱱ ᱛᱮᱦᱮᱧ ᱜᱮ᱾ ᱛᱚ ᱤᱧ ᱵᱟᱱᱟᱢ ᱢᱤᱫᱴᱟᱝ ᱦᱚᱲᱤᱧ ᱞᱟᱹᱭᱟᱫ ᱛᱟᱦᱮᱸᱫ, ᱢᱤᱫᱴᱟᱝ ᱵᱟᱹᱵᱩ ᱜᱤᱫᱽᱨᱟᱹ ᱵᱟᱱᱟᱢ ᱵᱮᱱᱟᱣ ᱤᱧ ᱞᱟᱹᱭᱟᱫᱮ ᱛᱟᱦᱮᱸᱫ, ᱟᱫᱚ ᱚᱱᱟᱭ ᱟᱹᱜᱩ ᱦᱚᱴᱚ ᱟᱹᱫᱤᱧᱟ ᱡᱷᱟᱲᱜᱨᱟᱢ ᱨᱮ᱾ ᱟᱨ ᱚᱱᱟ ᱦᱟᱛᱟᱣ ᱠᱟᱛᱮ ᱛᱮᱦᱮᱧ ᱫᱚ ᱵᱟᱹᱧ ᱨᱤᱴᱟᱨᱱ, ᱛᱮᱦᱮᱧ ᱫᱚ ᱟᱯᱮ ᱵᱟᱹᱧ ᱧᱟᱢ ᱯᱮᱭᱟ, ᱛᱚ ᱚᱱᱟᱛᱮ ᱛᱮᱦᱮᱧ ᱫᱚ ᱵᱟᱹᱧ ᱨᱩᱣᱟᱹᱲ ᱞᱮᱱᱟ᱾ ᱛᱚ ᱛᱮᱦᱮᱧ ᱫᱚ ᱧᱮᱞ ᱠᱟᱛᱮ ᱟᱫᱚᱧ, ᱦᱳᱭ, ᱠᱟᱹᱴᱤᱡ ᱢᱤᱫ ᱴᱷᱮᱱ ᱛᱤᱸᱜᱩᱱ ᱯᱮ, ᱟᱯᱮ ᱢᱤᱫ ᱴᱷᱮᱱ ᱠᱟᱹᱴᱤᱡ ᱛᱤᱸᱜᱩᱱ ᱯᱮ᱾ ᱟᱫᱚ ᱢᱤᱫᱴᱟᱝ ᱜᱮᱸᱫᱟᱜ ᱵᱷᱟᱜᱮ ᱞᱮ ᱵᱩᱡᱷᱟᱹᱣᱟ᱾ ᱪᱤᱛᱨᱟ ᱦᱟᱸᱥᱫᱟ, ᱥᱟᱦᱤᱛᱛᱚ ᱮᱠᱟᱰᱮᱢᱤ᱾ ᱟᱯᱮ ᱥᱟᱞᱟᱜ ᱦᱚᱸᱜᱼᱚᱭ ᱩᱯᱨᱩᱢ ᱠᱟᱛᱮ ᱤᱧ ᱦᱚᱸ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱥᱟᱦᱤᱛᱛᱚ ᱮᱠᱟᱰᱮᱢᱤ᱾ ᱟᱨ ᱛᱟᱯᱚᱨᱮ ᱱᱤᱨᱚᱧᱡᱚᱱ ᱦᱟᱸᱥᱫᱟ, ᱟᱨᱚ ᱛᱟᱭᱚᱢ ᱫᱟᱨᱟᱢ ᱵᱚᱱ ᱧᱟᱯᱟᱢᱟ ᱱᱚᱝᱠᱟ ᱜᱮ᱾ ᱴᱷᱤᱠ ᱜᱮᱭᱟ, ᱟᱭᱢᱟ ᱥᱟᱨᱦᱟᱣ᱾ ᱡᱚᱦᱟᱨ ᱜᱮ ᱢᱟᱹᱭ᱾ ᱛᱚ ᱟᱢ ᱫᱚ ᱚᱠᱟ ᱠᱷᱚᱱᱮᱢ ᱦᱮᱡ ᱟᱠᱟᱱᱟ? ᱤᱧ ᱫᱚ ᱠᱳᱞᱠᱟᱛᱟ ᱠᱷᱚᱱᱤᱧ ᱦᱮᱡ ᱟᱠᱟᱱᱟ᱾ ᱤᱧᱟᱹᱜ ᱧᱩᱛᱩᱢ ᱫᱚ ᱠᱳᱭᱮᱞ ᱢᱩᱨᱢᱩ ᱠᱟᱱᱟ᱾ ᱟᱪᱪᱷᱟ, ᱚᱠᱟᱨᱮ? ᱠᱳᱞᱠᱟᱛᱟ ᱫᱚ ᱚᱠᱟᱨᱮ? ᱠᱳᱞᱠᱟᱛᱟ ᱠᱳᱭᱠᱷᱟᱞᱤ ᱮᱭᱟᱨᱯᱳᱨᱴ ᱯᱟᱥᱮ ᱨᱮᱜᱮ᱾ ᱟᱪᱪᱷᱟ᱾ ᱠᱳᱭᱠᱷᱟᱞᱤ ᱨᱮ ᱛᱟᱦᱮᱱ ᱜᱮᱭᱟᱞᱮ᱾ ᱟᱪᱪᱷᱟ᱾ ᱟᱨ ᱵᱟᱭ ᱯᱨᱚᱯᱷᱮᱥᱚᱱ ᱤᱧ ᱫᱚ ᱴᱤᱪᱟᱨ ᱠᱟᱹᱱᱟᱹᱧ᱾ ᱟᱨ ᱟᱪᱪᱷᱟ᱾ ᱱᱚᱣᱟ ᱢᱤᱫᱴᱟᱝ ᱤᱧᱟᱹᱜ ᱯᱮᱥᱚᱱ ᱢᱮᱱᱟᱜ ᱛᱤᱧᱟᱹ ᱡᱮ ᱯᱷᱮᱥᱚᱱ ᱞᱟᱹᱜᱤᱫ ᱡᱮᱱᱚ ᱤᱧ ᱠᱨᱤᱭᱮᱴᱟ᱾ ᱨᱚ ᱢᱮᱴᱮᱨᱤᱭᱟᱞ ᱩᱱᱟᱹᱜ ᱫᱚ ᱠᱷᱚᱢᱚᱛᱟ ᱵᱟᱝ ᱠᱟᱱ ᱛᱤᱧᱟᱹ ᱡᱮ ᱯᱩᱨᱟᱹᱯᱩᱨᱤ ᱜᱮ ᱱᱤᱡᱮᱨᱟᱜ ᱦᱩᱭᱩᱜᱼᱟ᱾ ᱦᱳᱭ᱾ ᱚᱱᱟ ᱞᱟᱹᱜᱤᱫ ᱛᱮ ᱛᱟᱨᱯᱚᱨᱮ ᱠᱟᱹᱴᱤᱡ ᱠᱟᱹᱴᱤᱡ ᱨᱚ ᱢᱮᱴᱮᱨᱤᱭᱟᱞ ᱦᱟᱸᱰᱮ ᱱᱟᱰᱮ ᱠᱷᱚᱱᱤᱧ ᱠᱟᱞᱮᱠᱴ ᱜᱮᱭᱟ, ᱛᱟᱨᱯᱚᱨᱮ ᱚᱱᱟ ᱠᱚ ᱢᱤᱫ ᱥᱟᱝᱛᱮ ᱢᱮᱥᱟ ᱠᱟᱛᱮ ᱪᱮᱫ ᱞᱮᱠᱟᱱᱟᱜ ᱰᱤᱡᱟᱭᱤᱱ ᱦᱩᱭᱩᱜᱼᱟ, ᱚᱱᱟ ᱫᱚ ᱯᱩᱨᱟᱹ ᱜᱮ ᱟᱞᱟᱜᱽ ᱟᱞᱟᱜᱽ᱾ ᱟᱪᱪᱷᱟ, ᱟᱪᱪᱷᱟ᱾ ᱛᱚ ᱱᱚᱜᱼᱚᱭ ᱧᱮᱞᱚᱜ ᱠᱟᱱᱟ, ᱱᱚᱣᱟ ᱠᱚᱫᱚ ᱠᱟᱞᱮᱠᱥᱚᱱ ᱠᱟᱛᱮ ᱜᱮᱢ ᱟᱹᱜᱩ ᱠᱟᱫᱟ ᱥᱮ ᱪᱮᱫ ᱞᱮᱠᱟ? ᱱᱚᱣᱟ ᱫᱚ ᱯᱮᱯᱟᱨ ᱣᱮᱴ ᱠᱟᱱᱟ, ᱟᱪᱪᱷᱟ᱾ ᱜᱤᱫᱽᱨᱟᱹ ᱠᱚ ᱞᱟᱹᱜᱤᱫ᱾ ᱟᱪᱪᱷᱟ᱾ ᱟᱫᱚ ᱠᱟᱢᱚᱱ ᱵᱟᱭ ᱠᱮ ᱫᱚ ᱠᱟᱱᱟ K for Koel and Kamon to encourage students. ᱤᱧ ᱫᱚ ᱴᱤᱪᱟᱨ ᱠᱟᱹᱱᱟᱹᱧ᱾ ᱟᱪᱪᱷᱟ, ᱚᱱᱟ ᱞᱟᱹᱜᱤᱫ ᱛᱮ ᱤᱧ ᱜᱤᱫᱽᱨᱟᱹ ᱠᱚ ᱞᱟᱹᱜᱤᱫ ᱠᱟᱹᱴᱤᱡ ᱠᱟᱹᱴᱤᱡ ᱡᱤᱱᱤᱥ ᱠᱚᱧ ᱵᱮᱱᱟᱣ ᱠᱟᱫᱟ᱾ ᱟᱪᱪᱷᱟ, ᱱᱚᱣᱟ ᱟᱪᱪᱷᱟ᱾ To, you know, remind them to take care of their health. ᱟᱪᱪᱷᱟ, ᱟᱪᱪᱷᱟ, ᱟᱪᱪᱷᱟ᱾ And to take rest. ᱱᱚᱣᱟ ᱟᱪᱪᱷᱟ᱾ ᱮᱢᱱᱤ ᱜᱮ ᱡᱟᱥᱴ ᱵᱟᱱᱟᱱᱟ ᱯᱷᱚᱨ ᱯᱷᱟᱱ᱾ ᱦᱮᱸ, ᱟᱪᱪᱷᱟ, ᱥᱳ ᱟᱪᱪᱷᱟ᱾ ᱚᱱᱠᱟ ᱠᱟᱛᱮ ᱦᱚᱯᱚᱱ ᱦᱚᱯᱚᱱ ᱡᱤᱱᱤᱥ ᱠᱚ ᱢᱮᱱᱟᱜᱼᱟ᱾ ᱧᱮᱞᱚᱜ ᱠᱟᱱᱟ ᱱᱚᱣᱟ ᱠᱚᱫᱚ ᱱᱚᱣᱟ ᱠᱚ ᱪᱳᱠᱟᱨ ᱠᱟᱱᱟ᱾ ᱟᱪᱪᱷᱟ, ᱟᱪᱪᱷᱟ᱾ ᱦᱳᱭ, ᱱᱚᱣᱟ ᱠᱚ ᱪᱳᱠᱟᱨ, ᱱᱚᱣᱟ ᱦᱚᱸ ᱪᱳᱠᱟᱨ, ᱠᱟᱹᱴᱤᱡ ᱱᱤᱭᱩ ᱞᱮ ᱰᱤᱡᱟᱭᱤᱱ ᱪᱮᱥᱴᱟ ᱠᱟᱫᱟᱞᱮ᱾ ᱟᱪᱪᱷᱟ, ᱟᱪᱪᱷᱟ᱾ ᱢᱟᱱᱮ ᱥᱮᱢ ᱡᱤᱱᱤᱥ ᱜᱮ ᱡᱟᱦᱟᱸ ᱧᱟᱢᱚᱜ ᱜᱮᱭᱟ, ᱦᱮᱸ᱾ ᱨᱮᱜᱩᱞᱟᱨᱞᱤ ᱧᱟᱢᱚᱜ ᱜᱮᱭᱟ, ᱚᱱᱟ ᱨᱮᱜᱮ ᱠᱟᱹᱴᱤᱡ ᱟᱵᱚᱱᱟᱜ ᱱᱤᱡᱮᱨᱟᱜ ᱥᱴᱟᱭᱤᱞ ᱠᱚ ᱮᱰ ᱠᱟᱫᱟᱞᱮ᱾ ᱱᱚᱰᱮ ᱦᱚᱸ ᱢᱤᱫᱴᱟᱝ ᱮᱢᱱᱤ ᱱᱮᱠᱞᱮᱥ ᱜᱮ ᱠᱟᱱᱟ, ᱦᱚᱯᱚᱱ ᱥᱟᱺᱦᱤᱡ ᱯᱮᱱᱰᱮᱱᱴ, ᱠᱤᱱᱛᱩ ᱱᱚᱣᱟ ᱫᱚ ᱰᱟᱵᱚᱞ ᱞᱮᱭᱟᱨ ᱠᱟᱱᱟ᱾ ᱱᱚᱝᱠᱟ ᱠᱟᱹᱴᱤᱡ ᱱᱟᱣᱟ ᱥᱟᱺᱦᱤᱡ ᱵᱮᱱᱟᱣ ᱞᱮ ᱪᱮᱥᱴᱟ ᱠᱟᱫᱟ᱾ ᱱᱚᱣᱟ ᱫᱚ ᱱᱚᱝᱠᱟ ᱰᱟᱵᱚᱞ ᱞᱮᱭᱟᱨ ᱦᱩᱭᱩᱜᱼᱟ᱾ ᱟᱪᱪᱷᱟ, ᱟᱪᱪᱷᱟ, ᱟᱨ ᱦᱮᱸ, ᱱᱚᱣᱟ ᱥᱟᱭᱤᱰ ᱠᱷᱚᱱ ᱱᱚᱝᱠᱟ ᱞᱟᱴᱠᱟᱱ ᱞᱮᱠᱟ ᱱᱚᱣᱟ ᱱᱚᱰᱮ ᱧᱩᱨᱩᱜᱼᱟ᱾ ᱟᱪᱪᱷᱟ, ᱚᱱᱠᱟ ᱜᱮ ᱠᱟᱹᱴᱤᱡ ᱠᱟᱹᱴᱤᱡ ᱮᱰ ᱠᱟᱫᱟᱞᱮ ᱦᱟᱸᱰᱮ ᱱᱟᱰᱮ ᱪᱷᱳᱴᱳ ᱪᱷᱳᱴᱳ ᱡᱤᱱᱤᱥ ᱠᱚ᱾ ᱦᱮᱸ, ᱦᱮᱸ, ᱦᱮᱸ᱾ ᱟᱨ ᱱᱚᱣᱟ ᱫᱚ ᱠᱤ ᱦᱳᱞᱰᱟᱨ, ᱡᱚᱛᱚ ᱚᱲᱟᱜ ᱨᱮᱜᱮ ᱵᱮᱱᱟᱣ ᱢᱮᱱᱟᱜᱼᱟ᱾ ᱱᱚᱰᱮ ᱠᱤᱥ ᱫᱚᱦᱚ ᱜᱟᱱᱚᱜᱼᱟ, ᱱᱚᱣᱟ ᱱᱚᱝᱠᱟ ᱥᱟᱵ ᱜᱟᱱᱚᱜᱼᱟ, ᱟᱨ ᱱᱚᱣᱟ ᱫᱚ ᱵᱮᱞᱴ ᱨᱮ ᱵᱟᱝᱠᱷᱟᱱ ᱵᱮᱜᱽ ᱨᱮ ᱟᱴᱚᱠ ᱜᱟᱱᱚᱜᱼᱟ᱾ ᱟᱪᱪᱷᱟ, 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 ᱟᱪᱪᱷᱟ᱾ ᱟᱹᱰᱤ ᱱᱟᱯᱟᱭ᱾ ᱟᱨ ᱱᱚᱛᱮ ᱨᱮᱦᱚᱸ ᱧᱮᱞᱚᱜ ᱠᱟᱱᱟ ᱱᱚᱜᱼᱚᱭ ᱞᱩᱛᱩᱨ ᱨᱮᱱᱟᱜ ᱢᱚᱡᱽ ᱜᱮ᱾ ᱦᱳᱭ᱾ ᱚᱱᱟ ᱠᱚᱫᱚ ᱪᱮᱫ ᱞᱮᱠᱟ ᱜᱚᱱᱚᱝ ᱠᱚ? ᱱᱚᱣᱟ ᱠᱚ ᱦᱮᱵᱤ ᱡᱩᱭᱮᱞᱟᱨᱤ ᱠᱟᱱᱟ, ᱱᱚᱣᱟ ᱵᱷᱟᱜᱮ ᱥᱤᱞᱵᱷᱟᱨ ᱢᱮᱴᱮᱨᱤᱭᱟᱞ ᱠᱟᱱᱟ, ᱚᱠᱥᱤᱰᱟᱭᱤᱡᱽ ᱜᱮ, ᱠᱤᱱᱛᱩ ᱮᱠᱫᱚᱢ ᱵᱷᱟᱜᱮ ᱠᱳᱣᱟᱞᱤᱴᱤ᱾ ᱟᱪᱪᱷᱟ, ᱪᱮᱫ ᱞᱮᱠᱟ ᱚᱱᱟ ᱫᱚ ᱜᱚᱱᱚᱝ? ᱱᱚᱣᱟ ᱠᱚ 150 ᱠᱟᱛᱮ᱾ ᱟᱪᱪᱷᱟ᱾ ᱟᱨ ᱱᱚᱣᱟ ᱠᱚ 80 ᱠᱟᱛᱮ ᱢᱮᱱᱟᱜᱼᱟ᱾ ᱟᱪᱪᱷᱟ᱾ ᱥᱮᱢ ᱡᱷᱩᱢᱠᱳ ᱜᱮ, ᱠᱤᱱᱛᱩ ᱞᱟᱭᱤᱴ ᱣᱮᱴ ᱠᱟᱱᱟ᱾ ᱟᱨ ᱱᱚᱣᱟ ᱫᱚ ᱡᱟᱦᱟᱸᱭ ᱠᱚ ᱦᱮᱵᱤ ᱯᱚᱪᱷᱚᱱᱫᱚ ᱜᱮᱭᱟ ᱠᱚ, ᱩᱱᱠᱩ ᱞᱟᱹᱜᱤᱫ᱾ ᱟᱨ ᱱᱚᱣᱟ ᱫᱚ ᱢᱤᱫᱴᱟᱝ ᱡᱟᱦᱳ, ᱦᱚᱸᱜᱼᱚᱭ ᱟᱢ ᱢᱟᱱᱮ ᱢᱤᱫᱴᱟᱝ ᱤᱭᱟᱹ ᱴᱤᱪᱟᱨ ᱦᱩᱭ ᱠᱟᱛᱮ ᱦᱚᱸᱜᱼᱚᱭ ᱱᱚᱣᱟ ᱠᱚᱢ ᱟᱹᱜᱩ ᱤᱭᱟᱹ ᱠᱟᱫᱟ, ᱟᱹᱰᱤ ᱢᱟᱱᱮ ᱟᱹᱰᱤ ᱨᱟᱹᱥᱠᱟᱹ, ᱟᱹᱰᱤ ᱨᱟᱹᱥᱠᱟᱹᱧ ᱵᱩᱡᱷᱟᱹᱣ ᱠᱮᱫᱟ, ᱠᱩᱥᱤᱧ ᱵᱩᱡᱷᱟᱹᱣ ᱠᱮᱫᱟ᱾ ᱟᱨ ᱱᱚᱣᱟ ᱫᱷᱟᱨᱮ ᱦᱚᱸ ᱠᱟᱹᱴᱤᱡ ᱱᱚᱜᱼᱚᱭ ᱧᱮᱞᱚᱜ ᱠᱟᱱᱟ᱾ ᱱᱚᱣᱟ ᱫᱚ ᱤᱧᱟᱹᱜ ᱜᱮ ᱵᱷᱮᱧᱪᱟᱨ ᱠᱟᱱᱟ, ᱵᱮᱞᱤ ᱵᱟᱦᱟ᱾ ᱟᱪᱪᱷᱟ᱾ ᱟᱨ ᱱᱚᱣᱟ ᱛᱤ ᱛᱮ ᱜᱮ ᱵᱮᱱᱟᱣ ᱦᱩᱭ ᱠᱟᱱᱟ᱾ ᱟᱪᱪᱷᱟ᱾ ᱱᱚᱣᱟ ᱮᱥᱮᱱᱥᱤᱭᱟᱞ ᱯᱟᱣᱩᱪ, ᱥᱠᱩᱞ ᱨᱮ ᱜᱤᱫᱽᱨᱟᱹ ᱠᱚ ᱤᱫᱤ ᱫᱟᱲᱮᱭᱟᱜᱼᱟ ᱠᱚ᱾ ᱟᱪᱪᱷᱟ, ᱟᱪᱪᱷᱟ᱾ ᱡᱟᱦᱟᱱᱟᱜ ᱜᱮ, ᱠᱩᱲᱤ ᱜᱤᱫᱽᱨᱟᱹ ᱠᱚ ᱯᱮᱰ ᱠᱚ, ᱵᱟᱝᱠᱷᱟᱱ ᱫᱟᱣᱟᱭ ᱠᱚ, ᱚᱱᱟ ᱠᱚ, ᱦᱮᱸ, ᱦᱮᱸ, ᱤᱫᱤ ᱜᱟᱱᱚᱜᱼᱟ᱾ ᱱᱚᱣᱟ ᱫᱚ ᱡᱩᱭᱮᱞᱟᱨᱤ ᱟᱨ ᱢᱮᱠᱟᱯ ᱞᱟᱹᱜᱤᱫ᱾ ᱟᱪᱪᱷᱟ᱾ ᱟᱨ ᱱᱚᱰᱮ ᱦᱮᱵᱤ ᱥᱟᱹᱲᱤ ᱠᱚ ᱥᱟᱝ ᱦᱚᱨᱚᱜ ᱞᱟᱹᱜᱤᱫ᱾ ᱦᱮᱸ, ᱦᱮᱸ, ᱢᱚᱡᱽ ᱜᱮ ᱚᱱᱟ ᱠᱚᱦᱚᱸ᱾ ᱛᱟᱨᱯᱚᱨᱮ ᱱᱚᱣᱟ ᱠᱚ᱾ ᱟᱨ ᱚᱱᱟ ᱫᱷᱟᱨᱮ ᱦᱚᱸ ᱧᱮᱞᱚᱜ ᱠᱟᱱᱟ ᱱᱚᱜᱼᱚᱭ ᱡᱷᱩᱢᱠᱟᱹ ᱠᱚ, ᱵᱟᱦᱟ ᱠᱚ᱾ ᱟᱨ ᱦᱟᱱᱛᱮ ᱨᱮᱦᱚᱸ ᱥᱮᱨᱮᱧ ᱠᱚ ᱪᱟᱞᱟᱜ ᱠᱟᱱᱟ᱾ ᱟᱨ ᱯᱟᱹᱧᱪᱤ ᱥᱟᱹᱲᱤ ᱦᱚᱸ ᱵᱟᱨᱭᱟ ᱜᱟᱱᱮ ᱫᱚᱦᱚ ᱠᱟᱫᱟ᱾ ᱱᱚᱣᱟ ᱠᱚᱦᱚᱸ ᱢᱮᱱᱟᱜᱼᱟ᱾ ᱢᱟᱱᱮ ᱤᱭᱩᱱᱤᱠ ᱯᱤᱥ ᱴᱨᱟᱭ ᱠᱟᱫᱟᱞᱮ ᱯᱟᱸᱡᱟ ᱞᱟᱹᱜᱤᱫ, ᱚᱱᱟ ᱛᱟᱨᱯᱚᱨᱮ ᱯᱮᱭᱟᱨ ᱠᱟᱫᱟ᱾ ᱡᱟᱦᱟᱸ ᱢᱟᱱᱮ ᱱᱚᱨᱢᱟᱞᱤ ᱡᱚᱠᱷᱚᱱ ᱦᱚᱲ ᱠᱚ ᱧᱮᱞ ᱟᱠᱚ, ᱛᱚᱠᱷᱚᱱ ᱠᱟᱹᱴᱤᱡ ᱦᱤᱪᱠᱤᱪᱟ ᱯᱷᱤᱞ ᱟᱠᱚ ᱡᱮ ᱱᱚᱝᱠᱟ ᱥᱟᱝ ᱱᱚᱣᱟ ᱪᱟᱞᱟᱜᱼᱟ ᱥᱮ ᱵᱟᱝ, ᱛᱚ ᱚᱱᱟᱜᱮ ᱯᱮᱭᱟᱨ ᱠᱟᱫᱟᱞᱮ᱾ ᱟᱫᱚ ᱠᱟᱹᱴᱤᱡ ᱴᱩᱭᱤᱥᱴ ᱠᱟᱛᱮ, ᱛᱚ ᱚᱱᱟᱜᱮ ᱠᱟᱞᱮᱠᱥᱚᱱ ᱢᱮᱱᱟᱜᱼᱟ ᱱᱚᱰᱮ᱾ ᱟᱭᱢᱟ ᱥᱟᱨᱦᱟᱣ ᱢᱟᱹᱭ᱾ ᱦᱳᱭ᱾